ᱨᱚᱡᱚ ᱥᱯᱮᱥᱟᱞ᱾ ᱟᱨ ᱱᱟᱣᱟ ᱥᱟᱹᱲᱤ ᱠᱤᱱ ᱵᱟᱸᱫᱮ ᱟᱠᱟᱫ ᱵᱟᱱᱟ ᱦᱚᱲ᱾ ᱢᱳᱵᱟᱭᱤᱞ ᱨᱮ ᱧᱮᱞ ᱧᱮᱞ ᱛᱮ᱾ ᱵᱟᱹᱧ ᱫᱟᱲᱮᱭᱟᱜ ᱠᱟᱱᱟ᱾ ᱱᱚᱜᱼᱚ ᱱᱟ ᱰᱤᱡᱟᱭᱤᱱ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱠᱟᱱᱟ 15 ᱛᱟᱹᱨᱤᱠᱷ, 15 ᱡᱩᱱ᱾ ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 8:30 ᱵᱟᱡᱮ ᱦᱩᱭᱩᱜ ᱠᱟᱱᱟ᱾ ᱟᱨ ᱤᱧ ᱫᱚ ᱱᱚᱜᱼᱚᱭ ᱱᱤᱛᱚᱜ ᱜᱤᱧ ᱵᱮᱨᱮᱫ ᱟᱠᱟᱱᱟ᱾ ᱟᱨ ᱵᱨᱟᱥ ᱠᱚᱦᱚᱸ ᱟᱹᱣᱨᱤᱧ ᱵᱨᱟᱥᱚᱜᱼᱟ, ᱱᱤᱛᱚᱜ ᱜᱤᱧ ᱵᱮᱨᱮᱫ ᱟᱠᱟᱱᱟ᱾ ᱛᱚ ᱟᱹᱰᱤ ᱞᱮᱴ ᱠᱟᱛᱮ ᱛᱮᱦᱮᱧ ᱵᱮᱨᱮᱫ ᱦᱩᱭᱱᱟ᱾ ᱟᱨ ᱟᱞᱮ ᱫᱚ ᱚᱲᱟᱜ ᱨᱮᱫᱚ ᱵᱟᱹᱱᱩᱜ ᱞᱮᱭᱟ ᱥᱮ, ᱚᱱᱟ ᱠᱷᱟᱹᱛᱤᱨ ᱦᱟᱸᱜ ᱟᱹᱰᱤ ᱞᱮᱴ ᱠᱟᱛᱮ ᱵᱮᱨᱮᱫ ᱦᱩᱭ ᱠᱟᱱᱟ᱾ ᱛᱚ ᱚᱲᱟᱜ ᱨᱮ ᱡᱩᱫᱤ ᱞᱮ ᱛᱟᱦᱮᱸ ᱠᱚᱜᱼᱟ, ᱮᱱᱟᱝ ᱥᱮᱛᱟᱜ ᱨᱮᱜᱮ ᱦᱩᱱᱟᱹᱝ 5 ᱵᱟᱡᱮ ᱥᱮᱫ ᱤᱧ ᱵᱮᱨᱮᱫ ᱠᱚᱜᱼᱟ ᱦᱩᱱᱟᱹᱝ᱾ ᱟᱫᱚ ᱚᱲᱟᱜ ᱨᱮ ᱵᱟᱹᱱᱩᱜ ᱞᱮᱭᱟ, ᱚᱲᱟᱜ ᱨᱮᱢᱟ ᱱᱤᱛᱚᱜ ᱱᱚᱰᱮ ᱢᱟ ᱪᱮᱫ ᱦᱚᱸ ᱠᱟᱹᱢᱤ ᱠᱚ ᱵᱟᱝᱟ᱾ ᱟᱫᱚ ᱪᱮᱫ ᱮᱢ ᱪᱤᱠᱟᱹᱭᱟ, ᱟᱨᱟᱢ ᱦᱟᱛᱟᱲ ᱟᱠᱟᱫ ᱛᱟᱦᱮᱱᱟᱹᱧ, ᱜᱷᱟᱹᱲᱤᱡ ᱫᱷᱟᱨᱟᱧ ᱡᱟᱹᱯᱤᱫ ᱟᱠᱟᱫ ᱛᱟᱦᱮᱱᱟ᱾ ᱟᱨ ᱪᱚᱞᱚ ᱚᱠᱟᱨᱮ ᱢᱮᱱᱟᱜ ᱞᱮᱭᱟ ᱞᱟᱹᱭ ᱟᱯᱮ ᱠᱟᱹᱱᱟᱹᱧ ᱦᱟᱸᱜ, ᱫᱮᱠᱷᱟᱣ ᱟᱯᱮ ᱠᱟᱹᱱᱟᱹᱧ᱾ ᱟᱨ ᱱᱩᱭ ᱱᱚᱛᱮ ᱨᱮ ᱵᱤᱴᱤ ᱫᱚ ᱱᱟᱥᱛᱟᱜ ᱠᱟᱱᱟᱭ ᱥᱮᱛᱟᱜ ᱨᱮ᱾ ᱩᱱᱤ ᱫᱚ ᱮᱱᱟᱝ ᱨᱮ ᱵᱮᱨᱮᱫ ᱟᱠᱟᱱ ᱛᱮ ᱫᱟᱹᱛᱟᱹᱱᱤ ᱯᱷᱟᱨᱪᱟᱭᱮᱱ ᱛᱮ ᱡᱚᱢ ᱮ ᱪᱷᱩᱴᱟᱹᱣ ᱟᱠᱟᱱᱟ, ᱪᱟᱣᱢᱤᱱ ᱮ ᱡᱚᱢᱮᱜᱼᱟ᱾ ᱟᱨ ᱪᱚᱞᱚ ᱫᱮᱠᱷᱟᱣ ᱟᱯᱮ ᱠᱟᱹᱱᱟᱹᱧ ᱚᱠᱟᱨᱮ ᱢᱮᱱᱟᱜ ᱞᱮᱭᱟ, ᱚᱠᱟᱨᱮ ᱞᱮ ᱦᱮᱡ ᱟᱠᱟᱱᱟ᱾ ᱪᱮᱫ ᱮᱢ ᱪᱤᱠᱟᱹᱭᱮᱜᱼᱟ? Slim drink. Slim drink. ᱛᱚ ᱱᱤᱛᱚᱜ ᱯᱮ ᱴᱷᱤᱠᱟᱹ ᱠᱮᱜᱼᱟ ᱞᱮ ᱚᱠᱟᱨᱮ ᱞᱮ ᱦᱮᱡ ᱟᱠᱟᱱᱟ ᱢᱮᱱᱛᱮ, ᱞᱟᱹᱭ ᱠᱚᱫᱚ ᱵᱟᱝ ᱫᱚᱨᱠᱟᱨ᱾ ᱟᱨ ᱟᱞᱮ ᱫᱚ ᱴᱟᱴᱠᱟ ᱜᱮᱞᱮ ᱦᱮᱡ ᱮᱱᱟ᱾ ᱛᱚ ᱦᱟᱸᱰᱮ ᱵᱷᱟᱸᱰᱟᱱ ᱚᱲᱟᱜ ᱞᱮ ᱪᱟᱞᱟᱣ ᱞᱮᱱᱟ ᱨᱟᱭᱨᱚᱝᱯᱩᱨ᱾ ᱛᱚ ᱚᱸᱰᱮ ᱠᱷᱚᱱᱟᱜ ᱞᱮ ᱨᱩᱣᱟᱹᱲ ᱮᱱᱟ᱾ ᱛᱚ ᱚᱸᱰᱮ ᱠᱷᱚᱱᱟᱜ ᱫᱚ ᱚᱲᱟᱜ ᱫᱚ ᱵᱟᱞᱮ ᱨᱩᱣᱟᱹᱲ ᱞᱮᱱᱟ, ᱦᱟᱸᱰᱮ ᱜᱮᱞᱮ ᱛᱟᱦᱮᱸ ᱞᱮᱱᱟ ᱴᱟᱴᱟ ᱨᱮᱜᱮ᱾ ᱟᱫᱚ ᱵᱟᱹᱦᱩ ᱫᱚ ᱚᱲᱟᱜ ᱮ ᱪᱟᱞᱟᱣᱮᱱ ᱛᱮ ᱵᱤᱴᱤ ᱟᱹᱜᱩ ᱠᱮᱫᱮ᱾ ᱟᱨ ᱠᱤᱪᱷᱩ ᱫᱤᱱ ᱢᱟᱲᱟᱝ ᱨᱮᱯᱮ ᱧᱮᱞ ᱞᱮᱫ ᱜᱮ ᱛᱟᱦᱮᱱᱟ, ᱤᱧ ᱫᱤᱫᱤ ᱛᱟᱹᱠᱤᱱ ᱟᱞᱮ ᱚᱲᱟᱜ ᱠᱤᱱ ᱪᱟᱞᱟᱣ ᱞᱮᱱᱟ, ᱵᱤᱴᱤ ᱫᱚᱢᱮ ᱦᱤᱡᱩᱜ ᱥᱟᱱᱟᱭᱮ ᱠᱟᱱ ᱛᱟᱦᱮᱱᱟ᱾ ᱛᱚ ᱚᱱᱟ ᱠᱷᱟᱹᱛᱤᱨ ᱜᱮᱞᱮ ᱢᱚᱱᱮ ᱠᱮᱜᱼᱟ ᱪᱚᱞᱚ ᱥᱮᱱ ᱦᱤᱡᱩᱜ ᱟᱵᱚᱱ ᱫᱟᱬᱟ ᱵᱟᱲᱟ ᱞᱮᱠᱟ᱾ ᱛᱚ ᱚᱱᱟ ᱠᱷᱟᱹᱛᱤᱨ ᱜᱮ ᱦᱟᱸᱜ ᱞᱮ ᱦᱮᱡ ᱮᱱᱟ ᱴᱟᱴᱠᱟ ᱜᱮ᱾ ᱟᱨ ᱦᱤᱡᱩᱜ ᱥᱚᱢᱚᱭ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ, ᱛᱚ ᱴᱟᱴᱠᱟ ᱜᱮᱞᱮ ᱦᱮᱡ ᱮᱱᱟ, ᱴᱟᱴᱠᱟ ᱜᱮ ᱯᱞᱟᱱ ᱞᱮ ᱵᱮᱱᱟᱣ ᱠᱮᱫᱟ᱾ ᱛᱚ ᱢᱟᱲᱟᱝ ᱫᱚ ᱦᱤᱡᱩᱜ ᱨᱮᱱᱟᱜ ᱵᱟᱝ ᱛᱟᱦᱮᱸ ᱞᱮᱱᱟ᱾ ᱟᱫᱚ ᱵᱤᱴᱤ ᱫᱚᱢᱮ ᱦᱤᱡᱩᱜ ᱥᱟᱱᱟᱭᱮ ᱠᱟᱱ ᱛᱟᱦᱮᱱᱟ ᱥᱮ, ᱚᱱᱟ ᱠᱷᱟᱹᱛᱤᱨ ᱜᱮᱞᱮ ᱢᱚᱱᱮ ᱠᱮᱫᱟ ᱪᱚᱞᱚ ᱛᱚᱵᱮ ᱵᱚᱱ ᱥᱮᱱ ᱦᱤᱡᱩᱜᱼᱟ᱾ ᱱᱤᱛᱚᱜ ᱢᱟ ᱚᱲᱟᱜ ᱨᱮ ᱠᱟᱹᱢᱤ ᱠᱚᱦᱚᱸ ᱵᱟᱹᱱᱩᱜᱼᱟ, ᱟᱨ ᱦᱩᱲᱩ ᱨᱚᱦᱚᱭ ᱫᱤᱱ ᱦᱚᱸ ᱟᱹᱣᱨᱤ ᱥᱮᱴᱮᱨᱚᱜᱼᱟ᱾ ᱛᱚ ᱚᱱᱟ ᱠᱷᱟᱹᱛᱤᱨ ᱞᱮ ᱪᱚᱞᱚ ᱤᱱᱟᱹᱜ ᱛᱮᱵᱚᱱ ᱫᱟᱬᱟ ᱵᱟᱲᱟ ᱦᱤᱡᱩᱜᱼᱟ, ᱠᱤᱪᱷᱩ ᱫᱤᱱ ᱵᱚᱱ ᱛᱟᱦᱮᱸ ᱦᱟᱛᱟᱲᱚᱜᱼᱟ᱾ ᱟᱨ ᱱᱚᱛᱮ ᱨᱮ ᱱᱚᱜᱼᱚᱭ ᱤᱧ ᱫᱤᱫᱤ ᱦᱚᱸ ᱪᱟ ᱧᱩᱭ ᱪᱷᱩᱴᱟᱹᱣ ᱟᱠᱟᱱᱟ ᱱᱚᱛᱮ ᱨᱮ᱾ ᱟᱨ ᱵᱤᱴᱤ ᱫᱚ ᱱᱚᱜᱼᱚᱭ ᱟᱹᱣᱨᱤ ᱡᱚᱢ ᱪᱟᱵᱟᱭ ᱜᱮ᱾ ᱟᱨ ᱱᱚᱜᱼᱚᱭ ᱵᱟᱹᱦᱩ ᱫᱚ ᱱᱟᱜ ᱱᱚᱛᱮ ᱨᱮ ᱠᱟᱹᱢᱤ ᱵᱟᱲᱟᱭᱮᱫ ᱥᱮᱛᱟᱜ ᱠᱷᱚᱱᱟᱜ᱾ ᱪᱮᱫ ᱮᱢ ᱠᱟᱹᱢᱤᱭᱮᱫ ᱛᱟᱦᱮᱱᱟ ᱟᱢ ᱫᱚ? ᱪᱮᱫ ᱮᱢ ᱠᱟᱹᱢᱤᱭᱮᱫᱼᱟ? ᱦᱮᱸ? ᱥᱮᱛᱟᱜ ᱨᱮ ᱞᱩᱜᱽᱲᱤᱢ ᱥᱟᱯᱷᱟ ᱠᱮᱜᱼᱟ? ᱥᱮᱛᱟᱜ ᱨᱮᱜᱮ ᱰᱷᱮᱨ ᱰᱷᱮᱨ ᱠᱟᱹᱢᱤ᱾ ᱱᱚᱣᱟ ᱡᱚᱢ ᱪᱟᱵᱟᱭᱮᱱᱟ ᱢᱤᱫᱴᱤᱡ᱾ ᱪᱚᱞᱚ, ᱟᱫᱚ ᱤᱧ ᱯᱟᱨᱤᱧ ᱵᱨᱟᱥ ᱞᱮᱱ ᱜᱮ ᱱᱤᱛᱚᱜ ᱫᱚ᱾ ᱱᱩᱠᱤᱱ ᱢᱟᱠᱤᱱ ᱵᱨᱟᱥ ᱮᱱᱟ, ᱵᱤᱴᱤ ᱛᱟᱹᱠᱤᱱ ᱢᱟ᱾ ᱟᱨ ᱤᱭᱟᱹ ᱫᱚ ᱛᱤᱥ ᱠᱚ ᱨᱚᱡᱚᱜ ᱠᱟᱱᱟ ᱱᱚᱛᱮ ᱫᱚ? ᱛᱮᱦᱮᱧ᱾ ᱛᱮᱦᱮᱧ? ᱚ᱾ ᱟᱨ ᱦᱟᱱᱛᱮ ᱚᱲᱟᱜ ᱥᱮᱱ ᱦᱚᱞᱟᱧ ᱯᱷᱳᱱ ᱞᱮᱫ, ᱚᱱᱛᱮ ᱢᱟ ᱦᱚᱞᱟ ᱠᱚ ᱨᱚᱡᱚᱭᱮᱱᱟ, ᱨᱚᱡᱚ ᱯᱚᱨᱚᱵᱽ᱾ ᱟᱫᱚ ᱛᱮᱦᱮᱧ ᱱᱚᱛᱮ ᱦᱟᱸᱜ ᱤᱧ ᱫᱤᱫᱤ ᱜᱮ ᱡᱩᱫᱤ ᱯᱤᱴᱷᱟᱹ ᱟᱞᱮ ᱠᱟᱱᱟᱭ, ᱪᱮᱫ ᱠᱚ ᱡᱤᱞ ᱠᱚ ᱯᱤᱴᱷᱟᱹ ᱟᱞᱮ ᱥᱮ ᱵᱟᱝ, ᱯᱤᱴᱷᱟᱹ ᱟᱞᱮ ᱥᱮ ᱵᱟᱝ? ᱢᱟᱱᱮ ᱪᱩᱞᱦᱟᱹ ᱡᱟᱦᱟᱸᱢ ᱟᱹᱜᱩ ᱟᱠᱟᱫ, ᱚᱱᱟ ᱨᱮ ᱩᱫᱽᱜᱷᱟᱴᱚᱱ ᱟᱵᱚᱱ ᱛᱚ᱾ ᱦᱳᱭ, ᱚᱱᱟ ᱨᱮ ᱛᱮᱦᱮᱧ ᱵᱚ ᱵᱮᱱᱟᱣᱟ᱾ ᱦᱳᱭ᱾ ᱦᱟᱸᱰᱮ ᱠᱷᱚᱱᱟᱜ ᱪᱩᱞᱦᱟᱹ ᱟᱹᱜᱩ ᱛᱚᱨᱟ ᱟᱠᱟᱫ ᱛᱟᱦᱮᱱᱟ᱾ ᱟᱫᱚ ᱚᱱᱟ ᱫᱚ ᱚᱱᱟ ᱵᱟᱠᱷᱨᱟ ᱜᱮ ᱟᱹᱜᱩ ᱠᱟᱜᱼᱟ ᱥᱯᱮᱥᱟᱞ᱾ ᱡᱟᱦᱟᱸ ᱛᱤᱥ ᱠᱚ ᱚᱱᱟ ᱥᱟᱠᱨᱟᱛ ᱠᱚ, ᱥᱚᱨᱦᱟᱭ ᱠᱚ, ᱜᱮᱥ ᱨᱮᱢᱟ ᱯᱤᱴᱷᱟᱹ ᱚᱱᱠᱟ ᱪᱮᱦᱨᱟ ᱵᱟᱭ ᱤᱥᱤᱱᱚᱜᱼᱟ ᱥᱮ, ᱟᱫᱚ ᱚᱱᱟ ᱠᱷᱟᱹᱛᱤᱨ ᱤᱧ ᱞᱟᱹᱭᱮᱫᱼᱟ, ᱚᱱᱟ ᱪᱩᱞᱦᱟᱹᱧ ᱤᱫᱤ ᱛᱚᱨᱟ, ᱡᱟᱦᱟᱸ ᱛᱤᱥ ᱯᱟᱨᱟᱵᱽ ᱠᱚᱨᱮ ᱚᱱᱟ ᱡᱤᱞ ᱯᱤᱴᱷᱟᱹ ᱠᱚ ᱪᱚᱸᱫᱟ ᱦᱩᱭᱩᱜᱼᱟ᱾ ᱟᱨ ᱴᱷᱤᱠ ᱜᱮᱭᱟ, ᱫᱷᱤᱱᱟᱹᱝ ᱦᱟᱸᱜ ᱯᱤᱴᱷᱟᱹ ᱠᱚ ᱵᱮᱱᱟᱣ ᱟᱞᱮ ᱦᱟᱸᱜ᱾ ᱟᱨ ᱱᱤᱛᱚᱜ ᱫᱚ ᱤᱧ ᱟᱹᱣᱨᱤᱧ ᱵᱨᱟᱥᱚᱜᱼᱟ, ᱱᱤᱛᱚᱜ ᱤᱧ ᱵᱨᱟᱥ ᱞᱮᱱ ᱜᱮ ᱦᱟᱸᱜ᱾ ᱟᱨ ᱤᱱᱟᱹ ᱯᱚᱨᱮ ᱤᱧ ᱦᱚᱸ ᱱᱟᱥᱛᱟ ᱠᱚ ᱨᱮᱸᱜᱮᱡ ᱤᱧ ᱠᱟᱱᱟ, ᱡᱚᱢᱟᱹᱧ᱾ ᱟᱨ ᱤᱧ ᱫᱚ ᱯᱩᱨᱟᱹ ᱩᱢ ᱯᱷᱟᱨᱪᱟ ᱩᱛᱟᱹᱨ ᱮᱱᱟᱹᱧ᱾ ᱟᱨ ᱱᱤᱛᱚᱜ ᱫᱚ ᱦᱟᱯᱮ ᱱᱟᱥᱛᱟ ᱠᱚᱜᱮ ᱪᱮᱫ ᱠᱚ ᱵᱮᱱᱟᱣ ᱟᱠᱟᱜᱼᱟ ᱧᱮᱞ ᱦᱩᱭᱩᱜᱼᱟ᱾ ᱱᱟᱥᱛᱟ ᱡᱚᱢ ᱦᱩᱭᱩᱜᱼᱟ, ᱨᱮᱸᱜᱮᱡ ᱠᱟᱱᱟ ᱟᱹᱰᱤ ᱡᱳᱨ᱾ ᱴᱟᱭᱤᱢ ᱟᱹᱰᱤ ᱜᱟᱱ ᱦᱩᱭᱱᱟ, ᱛᱚ ᱴᱟᱭᱤᱢ ᱦᱩᱭᱱᱟ 9 ᱵᱟᱡᱮ, 9ᱴᱟ ᱫᱚ ᱯᱟᱨᱚᱢ ᱜᱚᱫ ᱠᱟᱱᱟ ᱯᱟᱞᱮ, ᱚᱱᱠᱟᱧ ᱴᱷᱤᱠᱟᱹᱭᱮᱫᱼᱟ᱾ 9:30 ᱦᱩᱭ ᱩᱛᱟᱹᱨ ᱮᱱᱟ᱾ ᱵᱤᱴᱤ ᱠᱚ ᱮᱜᱮᱨᱮ ᱠᱟᱱᱟ, ᱵᱟᱭ ᱯᱟᱲᱦᱟᱜ ᱠᱟᱱᱟ, ᱠᱷᱮᱞ ᱠᱟᱱ ᱫᱚᱭ ᱥᱟᱨᱟ ᱜᱷᱟᱹᱲᱤᱡ᱾ ᱟᱢ ᱫᱚ ᱛᱤᱨᱮᱢ ᱩᱢᱩᱜᱼᱟ ᱟᱫᱚ? ᱱᱟᱥᱛᱟ ᱞᱟᱝ ᱡᱚᱢᱟ ᱫᱚ, ᱨᱮᱸᱜᱮᱡ ᱠᱟᱱᱟ᱾ ᱞᱚᱜᱚᱱ ᱩᱢᱩᱜ ᱢᱮ, ᱦᱮᱸ? ᱟᱫᱚ ᱟᱹᱜᱩᱧ ᱢᱮ ᱫᱚ᱾ ᱟᱨ ᱡᱮᱠᱮᱴ ᱫᱚ ᱪᱤᱠᱟᱹ ᱰᱷᱤᱞᱟᱹ ᱟᱠᱟᱱ ᱛᱟᱢᱟ? ᱱᱟᱣᱟ ᱜᱮᱭᱟ ᱫᱚ᱾ ᱚ, ᱦᱟᱱᱮ ᱫᱤᱱ ᱦᱟᱛᱟᱣ ᱠᱮᱫ ᱫᱚ ᱱᱚᱣᱟ ᱫᱚ ᱥᱮ? ᱪᱚᱞᱚ ᱟᱫᱚ ᱱᱟᱥᱛᱟ ᱠᱚ ᱫᱮᱞᱟ, ᱫᱮᱞᱟ ᱟᱹᱜᱩᱭ ᱢᱮ᱾ ᱵᱤᱴᱤ ᱫᱚ ᱯᱩᱨᱟᱹ ᱠᱚ ᱮᱜᱮᱨᱮ ᱠᱟᱱᱟ ᱠᱚ᱾ ᱵᱟᱭ ᱯᱟᱲᱦᱟᱜ ᱠᱟᱱ ᱫᱚ ᱯᱟᱲᱦᱟᱜ ᱜᱮ᱾ ᱫᱮᱞᱟ ᱵᱚᱱ ᱱᱟᱥᱛᱟ ᱞᱟᱹᱭ ᱢᱮ ᱫᱚ, ᱟᱹᱰᱤ ᱨᱮᱸᱜᱮᱡ ᱠᱟᱱᱟ᱾ ᱟᱢ ᱛᱟᱺᱜᱤ ᱛᱮᱜᱮ ᱩᱱᱟᱹᱜ ᱜᱷᱟᱹᱲᱤᱡ ᱤᱧ ᱦᱚᱸ ᱨᱮᱸᱜᱮᱡ ᱛᱮ ᱢᱤᱱᱟᱹᱧᱟ, ᱵᱩᱡᱷᱟᱹᱣ? ᱤᱧ ᱮᱱᱟᱝ ᱨᱮᱧ ᱩᱢ ᱦᱩᱭᱩᱜ ᱠᱟᱱᱟ 9:30 ᱵᱟᱡᱮ ᱥᱮᱱ, ᱟᱨ ᱱᱤᱛᱚᱜ ᱴᱟᱭᱤᱢ ᱦᱩᱭᱩᱜ ᱠᱟᱱᱟ 11 ᱵᱟᱡᱮ᱾ ᱢᱤᱛᱟᱹᱧ ᱠᱟᱱᱟᱭ, ᱦᱚᱸ, ᱢᱤᱛᱟᱹᱧ ᱠᱟᱱᱟᱭ, ᱞᱟᱹᱭ ᱤᱧ ᱩᱢ ᱦᱩᱭᱩᱜ ᱠᱟᱱᱟ, ᱛᱟᱺᱜᱤᱧ ᱢᱮ, ᱞᱟᱹᱭ ᱢᱤᱫ ᱛᱮᱞᱟ ᱡᱚᱢᱟ᱾ ᱟᱡ ᱛᱟᱺᱜᱤ ᱠᱷᱟᱹᱛᱤᱨ ᱛᱮ ᱨᱮᱸᱜᱮᱡ ᱛᱮ ᱢᱤᱱᱟᱹᱧᱟ ᱱᱤᱛᱚᱜ ᱫᱷᱟᱹᱨᱤᱡ, 11ᱴᱟ ᱦᱩᱭᱩᱜ ᱠᱟᱱᱟ᱾ ᱟᱨ ᱱᱤᱛᱚᱜ ᱡᱚᱢ ᱦᱩᱭᱩᱜᱼᱟ᱾ ᱤᱧᱟᱹᱜ ᱱᱟᱥᱛᱟ ᱫᱚ ᱱᱚᱜᱼᱚᱭ ᱩᱯᱢᱟ ᱤᱧ ᱫᱤᱫᱤ ᱵᱮᱱᱟᱣ ᱟᱠᱟᱫᱼᱟᱭ, ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱫᱟᱜ ᱠᱚ ᱦᱟᱯᱮ ᱚᱠᱟᱭᱮᱱᱟ, ᱵᱟᱹᱦᱩ ᱪᱟᱞᱟᱣ ᱠᱟᱱᱟ ᱫᱟᱜ ᱟᱹᱜᱩ᱾ ᱫᱮ, ᱫᱟᱜ ᱮᱢ ᱟᱹᱜᱩᱭᱟ ᱥᱮ? ᱛᱚ ᱯᱷᱟᱭᱱᱟᱞᱤ ᱱᱟᱥᱛᱟ ᱠᱚᱫᱚ ᱱᱤᱛᱚᱜ ᱜᱮ ᱡᱚᱢ ᱩᱛᱟᱹᱨ ᱠᱮᱫ ᱟᱹᱧ, ᱯᱩᱨᱟᱹ ᱡᱚᱢ ᱴᱟᱭᱤᱴ ᱮᱱᱟᱹᱧ᱾ ᱟᱨ ᱱᱚᱛᱮ ᱨᱮ ᱪᱮᱫ ᱠᱚᱠᱚ ᱪᱤᱠᱟᱹᱭᱮᱫ ᱛᱟᱞᱮᱭᱟ, ᱪᱚᱞᱚ ᱚᱠᱟᱭᱮᱱ ᱛᱟᱞᱮᱭᱟ ᱠᱚ ᱟᱨ ᱠᱚ᱾ ᱦᱮᱸ ᱵᱤᱴᱤ, ᱫᱩ ᱚᱲᱟᱜ ᱥᱤᱧ ᱠᱟᱜ ᱢᱮ᱾ ᱵᱤᱴᱤ ᱜᱮ ᱥᱟᱨᱟ ᱜᱷᱟᱹᱲᱤᱡ ᱡᱷᱤᱡᱮᱜᱼᱟ᱾ ᱮᱥᱤ ᱪᱟᱹᱞᱩ ᱟᱠᱟᱱᱟ, ᱪᱮᱫ ᱠᱷᱟᱹᱛᱤᱨᱮᱢ ᱡᱷᱤᱡ ᱠᱟᱜ ᱠᱟᱱᱟ? ᱦᱮᱸ, ᱚᱱᱟ ᱢᱟ ᱞᱚᱞᱚ ᱨᱮᱭᱟᱲ ᱜᱮ ᱦᱟᱱᱛᱮ ᱚᱰᱚᱠ ᱪᱟᱵᱟᱜ ᱠᱟᱱᱟ᱾ ᱪᱮᱫ ᱞᱮᱠᱟ ᱩᱫᱽᱜᱟᱹᱨ ᱪᱟᱵᱟ ᱟᱠᱟᱱᱟ? ᱚᱱᱟ ᱮᱥᱤ ᱪᱟᱹᱞᱩ ᱨᱮᱦᱚᱸ ᱯᱩᱨᱟᱹ ᱤᱭᱟᱹ ᱜᱮ ᱛᱟᱦᱮᱱ ᱠᱟᱱᱟ, ᱩᱫᱽᱜᱟᱹᱨ ᱪᱟᱵᱟᱜ ᱠᱟᱱᱟ᱾ ᱥᱤᱧ ᱠᱟᱜ ᱢᱮ᱾ ᱟᱫᱚ ᱟᱢ ᱫᱚ ᱪᱮᱫ ᱮᱢ ᱪᱤᱠᱟᱹᱭᱟ? ᱢᱮᱦᱫᱤᱢ ᱞᱟᱜᱟᱜ ᱠᱟᱱᱟ, ᱨᱚᱡᱚ ᱥᱯᱮᱥᱟᱞ᱾ ᱪᱮᱫ ᱞᱮᱠᱟ ᱰᱤᱡᱟᱭᱤᱱ ᱮᱢ ᱵᱮᱱᱟᱣᱮᱫᱼᱟ ᱚᱱᱟ ᱢᱳᱵᱟᱭᱤᱞ ᱨᱮ ᱧᱮᱞ ᱧᱮᱞ ᱛᱮ? ᱵᱟᱹᱧ ᱫᱟᱲᱮᱭᱟᱜ ᱠᱟᱱᱟ᱾ ᱚᱱᱟ ᱰᱤᱡᱟᱭᱤᱱ ᱟᱹᱰᱤ ᱪᱚᱨᱚᱠ ᱜᱮ ᱧᱮᱞᱚᱜ ᱠᱟᱱᱟ ᱯᱩᱨᱟᱹ᱾ ᱚᱱᱠᱟ ᱜᱮ ᱯᱩᱨᱟᱹ ᱥᱤᱱᱟᱹᱢ ᱚᱱᱠᱟ ᱜᱮᱢ ᱵᱮᱱᱟᱣ ᱠᱟᱫᱟ᱾ ᱵᱤᱴᱤ, ᱟᱢ ᱢᱮᱦᱫᱤᱢ ᱞᱟᱜᱟᱜᱼᱟ? ᱢᱮᱦᱫᱤᱢ ᱞᱟᱜᱟᱜ ᱟᱢ? ᱟᱢ ᱞᱟᱜᱟᱜ ᱟᱢ? ᱤᱧ ᱛᱷᱚᱲᱤᱧ ᱞᱟᱜᱟᱣ ᱫᱟᱲᱮᱭᱟᱜᱼᱟ᱾ ᱦᱮᱸ᱾ ᱱᱚᱜᱼᱚ ᱱᱚᱣᱟ ᱚᱪᱚᱜ ᱦᱩᱭᱩᱜᱼᱟ ᱱᱤᱛᱚᱜ ᱫᱚ, ᱢᱤᱫᱴᱟᱝ ᱠᱷᱟᱨᱟᱯ ᱟᱠᱟᱱᱟ᱾ ᱱᱚᱜᱼᱚ ᱱᱟᱴᱟᱜ, ᱱᱚᱣᱟ ᱱᱟᱴ ᱨᱟᱲᱟ ᱦᱩᱭᱩᱜᱼᱟ ᱟᱨ ᱚᱪᱚᱜ ᱦᱩᱭᱩᱜᱼᱟ᱾ ᱚᱪᱚᱜ ᱟᱞᱟᱝ ᱥᱮ? ᱜᱟᱱᱚᱜᱼᱟ ᱱᱚᱣᱟ? ᱚ, ᱱᱚᱜᱼᱚ ᱱᱚᱣᱟ᱾ ᱦᱳᱭ, ᱱᱚᱜᱼᱚ ᱱᱚᱸᱰᱮᱱᱟᱜ ᱠᱷᱟᱨᱟᱯ ᱟᱠᱟᱱᱟ᱾ ᱱᱚᱣᱟᱴᱟᱜ ᱤᱭᱟᱹ ᱟᱠᱟᱱᱟ, ᱱᱚᱣᱟ ᱱᱚᱰᱮ ᱡᱟᱢ ᱩᱛᱟᱹᱨ ᱟᱠᱟᱱᱟ ᱯᱩᱨᱟᱹ᱾ ᱟᱫᱚ ᱤᱧ ᱫᱤᱫᱤ ᱞᱟᱹᱭᱮᱫᱼᱟᱭ ᱤᱭᱟᱹ, ᱥᱤᱧ ᱵᱟᱭ ᱜᱟᱱᱚᱜᱼᱟ᱾ ᱵᱟᱝ, ᱟᱫᱚ ᱚᱱᱟ ᱫᱚ ᱜᱟᱱ ᱧᱚᱜᱚᱜ ᱠᱟᱱᱟ ᱠᱟᱹᱡ᱾ ᱟᱫᱚ ᱤᱧ ᱫᱤᱫᱤ ᱞᱟᱹᱭᱮᱫᱼᱟ, ᱱᱚᱸᱰᱮᱱᱟᱜ ᱚᱪᱚᱜ ᱵᱤᱱ ᱟᱨ ᱱᱚᱰᱮ ᱞᱟᱜᱟᱣ ᱵᱤᱱ᱾ ᱱᱚᱰᱮ ᱯᱩᱨᱟᱹ, ᱱᱚᱣᱟ ᱢᱟ ᱢᱮᱱ ᱜᱮᱴ ᱠᱟᱱᱟ, ᱱᱚᱝᱠᱟᱢ ᱡᱷᱤᱡ ᱞᱮᱠᱷᱟᱱ ᱟᱡ ᱛᱮᱜᱮ ᱱᱚᱣᱟ ᱫᱚ᱾ ᱟᱫᱚ ᱟᱴᱠᱟᱣ ᱜᱮ ᱵᱟᱭ ᱟᱴᱠᱟᱜ ᱮᱫᱟ᱾ ᱟᱫᱚ ᱱᱚᱰᱮ ᱜᱨᱤᱞ ᱢᱮᱱᱟᱜ ᱜᱮᱭᱟ, ᱟᱫᱚ ᱚᱱᱟ ᱦᱟᱯᱮ ᱚᱪᱚᱜ ᱜᱮ ᱞᱟᱹᱭᱮᱫ ᱡᱩᱫᱤ ᱜᱟᱱᱚᱜ ᱠᱷᱟᱱ᱾ ᱦᱟᱸᱰᱮᱱᱟᱜ ᱚᱪᱚᱜᱚᱜᱼᱟ ᱥᱮ ᱵᱟᱝ? ᱜᱟᱴᱷᱟ ᱨᱮᱜᱮ ᱢᱮᱱᱟᱜᱼᱟ᱾ ᱚᱪᱚᱜ ᱢᱮ ᱢᱟ᱾ ᱚᱱᱟ ᱱᱟᱴ ᱢᱟᱲᱟᱝ ᱚᱪᱚᱜ ᱢᱮ᱾ ᱠᱷᱟᱹᱞᱤ ᱜᱟᱱᱚᱜᱼᱟ ᱥᱮ ᱵᱟᱝ? ᱵᱟᱹᱲᱤᱡ ᱟᱠᱟᱱᱟ, ᱯᱩᱨᱟᱹ ᱡᱟᱢ ᱟᱠᱟᱱᱟ᱾ ᱟᱨ ᱪᱮᱫ ᱞᱮᱠᱟ ᱥᱤᱛᱩᱝ ᱠᱟᱜᱼᱟᱭ ᱯᱩᱨᱟᱹ᱾ ᱡᱩᱨ ᱡᱩᱨ, ᱚᱠᱚᱭ ᱦᱚᱸ ᱵᱟᱹᱱᱩᱜ ᱠᱚᱣᱟ ᱵᱟᱦᱨᱮ ᱠᱚᱨᱮ᱾ ᱤᱧ ᱫᱚ ᱱᱚᱰᱮ, ᱦᱮᱸ᱾ ᱦᱟᱛᱮ ᱤᱧ ᱱᱚᱰᱮ᱾ ᱪᱚᱞᱚ ᱵᱚᱱ ᱟᱫᱚ ᱡᱚᱢ ᱞᱮᱜᱮ ᱵᱚᱱ᱾ ᱱᱩᱠᱤᱱ ᱫᱚ ᱢᱮᱦᱫᱤ ᱠᱤᱱ ᱞᱟᱜᱟᱣ ᱠᱟᱱᱟ ᱯᱩᱨᱟᱹ᱾ ᱨᱚᱡᱚ ᱥᱯᱮᱥᱟᱞ᱾ ᱟᱨ ᱱᱟᱣᱟ ᱥᱟᱹᱲᱤ ᱠᱤᱱ ᱵᱟᱸᱫᱮ ᱟᱠᱟᱫ ᱵᱟᱱᱟ ᱦᱚᱲ᱾ ᱟᱨᱟᱜ ᱟᱨᱟᱜ ᱥᱟᱹᱲᱤ, ᱥᱟᱥᱟᱝ ᱥᱟᱥᱟᱝ᱾ ᱪᱚᱞᱚ ᱵᱚᱱ ᱡᱚᱢ ᱞᱮᱜᱮ ᱟᱫᱚ᱾ ᱯᱩᱨᱟᱹ ᱫᱟᱜ ᱢᱟᱹᱰᱤ ᱛᱮᱦᱮᱧ ᱫᱚ᱾ ᱯᱩᱨᱟᱹ ᱥᱤᱵᱤᱞ ᱥᱤᱵᱤᱞ, ᱤᱧ ᱫᱤᱫᱤ ᱢᱟ ᱟᱹᱰᱤ ᱥᱤᱵᱤᱞ ᱜᱮ ᱡᱚᱢ ᱠᱮᱜᱼᱟ᱾ ᱵᱤᱴᱤ ᱨᱮᱭᱟᱲ ᱫᱟᱜ ᱧᱩ ᱵᱟᱭ ᱥᱟᱦᱟᱣᱟᱭ ᱠᱟᱱᱟ ᱯᱟᱞᱮ, ᱞᱚᱞᱚ ᱜᱮ ᱵᱩᱡᱷᱟᱹᱜ ᱠᱟᱱᱟ, ᱨᱩᱣᱟᱹ ᱠᱚ ᱧᱟᱢᱮᱭᱟ ᱵᱟᱠᱷᱟᱱ ᱟᱹᱰᱤ ᱢᱩᱥᱠᱤᱞ᱾ ᱟᱨ ᱢᱮᱛᱟᱭ ᱠᱟᱹᱱᱟᱹᱧ, "ᱚᱱᱟ ᱪᱤᱠᱟᱹ ᱟᱞᱚᱢ ᱧᱩᱭᱟ ᱨᱮᱭᱟᱲ ᱫᱟᱜ ᱫᱚ, ᱯᱷᱨᱤᱡᱽ ᱫᱟᱜ ᱥᱟᱨᱟ ᱜᱷᱟᱹᱲᱤᱡ ᱧᱩᱭᱮᱫᱼᱟ, ᱱᱚᱰᱮ ᱯᱷᱨᱤᱡᱽ ᱠᱷᱚᱱ ᱚᱰᱚᱠᱮ ᱟᱨ ᱥᱟᱨᱟ ᱜᱷᱟᱹᱲᱤᱡ ᱧᱩᱭᱮᱫᱼᱟ᱾ ᱨᱮᱭᱟᱲ ᱫᱟᱜ ᱟᱞᱚᱢ ᱧᱩᱭᱟ ᱟᱢ ᱫᱚ, ᱦᱳᱭ, ᱟᱢ ᱫᱚ ᱱᱚᱰᱮᱱᱟᱜ ᱜᱮ ᱞᱚᱞᱚ ᱫᱟᱜ ᱜᱮ ᱧᱩᱭ ᱢᱮ, ᱦᱳᱭ᱾" ᱞᱚᱞᱚ ᱠᱟᱱᱟ ᱱᱟᱥᱮ ᱱᱟᱥᱮ ᱮᱱᱠᱷᱟᱱ᱾ ᱞᱚᱞᱚ᱾ ᱪᱮᱫ ᱞᱮᱠᱟᱢ ᱵᱩᱡᱷᱟᱹᱣᱮᱫᱼᱟ? ᱨᱩᱣᱟᱹ ᱨᱩᱣᱟᱹ᱾ ᱢᱟᱫᱷᱮᱨ ᱫᱚ ᱩᱱᱟᱹᱜ ᱡᱳᱨ ᱵᱟᱭ ᱴᱷᱤᱠᱚᱜ ᱠᱟᱱᱟ᱾ ᱱᱚᱰᱮ ᱜᱤᱛᱤᱡ ᱢᱮ᱾ ᱪᱚᱞᱚ ᱟᱫᱚ ᱱᱤᱛᱚᱜ ᱫᱚ ᱡᱟᱹᱯᱤᱫ ᱡᱤᱨᱟᱹᱣ ᱧᱚᱜ ᱦᱩᱭᱩᱜᱼᱟ, ᱫᱟᱠᱟ ᱢᱟᱞᱮ ᱡᱚᱢ ᱵᱤᱭᱮᱱᱟ᱾ ᱟᱨ ᱱᱤᱛᱚᱜ ᱫᱚ ᱪᱮᱫ ᱮᱢ ᱪᱤᱠᱟᱹᱭᱟ? ᱡᱟᱹᱯᱤᱫ ᱡᱤᱨᱟᱹᱣ ᱧᱚᱜᱚᱜ ᱟᱞᱮ ᱟᱨ ᱫᱷᱤᱱᱟᱹᱝ ᱩᱛᱟᱹᱨ ᱞᱮ ᱵᱮᱨᱮᱫᱼᱟ᱾ ᱛᱤᱨᱮ ᱦᱟᱸᱜ ᱞᱮ ᱵᱮᱨᱮᱫ ᱠᱟᱱᱟ ᱟᱹᱭᱩᱵ ᱵᱮᱲᱟ ᱛᱟᱨᱟᱥᱤᱧ ᱵᱮᱲᱟ᱾ ᱴᱷᱤᱠ ᱜᱮᱭᱟ, ᱪᱚᱞᱚ ᱟᱫᱚ ᱡᱟᱹᱯᱤᱫ ᱞᱮᱜᱮ ᱵᱚᱱ᱾ ᱚᱠᱟ ᱨᱮᱵᱚᱱ ᱡᱟᱹᱯᱤᱫᱟ? ᱱᱟᱰᱮ ᱮᱥᱤ ᱨᱮ? ᱮᱥᱤ ᱨᱮᱫᱚ ᱵᱟᱝ, ᱮᱥᱤ ᱨᱮᱫᱚ ᱵᱟᱝᱟ ᱛᱚᱵᱮ᱾ ᱵᱟᱱᱟ ᱦᱚᱲ ᱠᱤᱱ ᱞᱚᱞᱚ ᱠᱟᱱᱟ᱾ ᱤᱧ ᱫᱚ ᱱᱟᱥᱮ ᱱᱟᱥᱮ᱾ ᱤᱧ ᱫᱚ ᱛᱚᱵᱮ ᱥᱩᱴᱤᱧ ᱠᱟᱱᱟ, ᱟᱹᱵᱤᱱ ᱫᱚ ᱵᱟᱭ ᱥᱩᱴᱮᱫ ᱵᱤᱱᱟ᱾ ᱱᱚᱰᱮ ᱮᱠᱫᱚᱢ ᱢᱩᱥᱠᱤᱞ ᱜᱚᱫ ᱠᱟᱱᱟᱞᱮ ᱱᱚᱰᱮ ᱵᱟᱨᱥᱤᱧ ᱛᱟᱦᱮᱸ ᱛᱮᱜᱮ᱾ ᱟᱹᱵᱤᱱ, ᱤᱧ ᱫᱚ ᱵᱟᱝ᱾ ᱪᱮᱫ? ᱱᱚᱰᱮ ᱮᱥᱤ ᱴᱷᱟᱱᱰᱟ ᱦᱟᱣᱟ ᱵᱟᱡᱟᱜ ᱠᱟᱱᱟ ᱟᱨ ᱯᱷᱨᱤᱡᱽ ᱫᱟᱜ ᱧᱩ, ᱢᱟᱱᱮ ᱤᱧ ᱫᱚ ᱯᱷᱨᱤᱡᱽ ᱫᱟᱜ ᱵᱟᱹᱧ ᱧᱩᱭ ᱫᱚ, ᱤᱧ ᱫᱚ ᱢᱤᱠᱥ ᱠᱟᱛᱮ ᱧᱩᱭᱟ᱾ ᱴᱷᱟᱱᱰᱟ ᱱᱤᱛᱚᱜ ᱛᱚᱵᱮ ᱮᱥᱤ ᱨᱮᱫᱚ ᱟᱫᱚ ᱵᱟᱝ ᱡᱟᱹᱯᱤᱫ ᱦᱩᱭᱩᱜᱼᱟ ᱱᱚᱰᱮ, ᱱᱚᱣᱟ ᱨᱩᱢ ᱨᱮᱵᱚᱱ ᱡᱟᱹᱯᱤᱫᱟ᱾ ᱪᱚᱞᱚ᱾ ᱠᱩᱞᱟᱨ ᱨᱮ᱾ ᱠᱩᱞᱟᱨ ᱦᱟᱣᱟ ᱨᱮᱵᱚᱱ ᱡᱟᱹᱯᱤᱫᱟ᱾ ᱫᱮᱞᱟ ᱵᱤᱴᱤ, ᱦᱤᱡᱩᱜ ᱢᱮ, ᱫᱮᱞᱟ᱾ ᱞᱩᱜᱽᱲᱤ ᱦᱟᱨ ᱟᱹᱜᱩᱭ ᱟᱪᱪᱷᱟ᱾ ᱛᱚ ᱟᱞᱮ ᱪᱮᱫ ᱞᱮ ᱢᱚᱱᱮ ᱞᱮᱫ ᱛᱟᱦᱮᱱᱟ, ᱚᱱᱟ ᱵᱟᱭ ᱜᱟᱱ ᱞᱮᱱ ᱛᱟᱞᱮᱭᱟ᱾ ᱛᱚ ᱛᱮᱦᱮᱧ ᱢᱟ ᱨᱚᱡᱚ ᱠᱟᱱᱟ, ᱮᱱᱟᱧ ᱢᱮᱛᱟ ᱯᱮ ᱠᱟᱱ ᱛᱟᱦᱮᱱᱟ ᱛᱮᱦᱮᱧ ᱫᱚ ᱡᱤᱞ ᱯᱤᱴᱷᱟᱹᱭᱟᱞᱮ, ᱯᱟᱛᱲᱟ ᱯᱤᱴᱷᱟᱹᱭᱟᱞᱮ ᱦᱟᱸᱜ᱾ ᱟᱫᱚ ᱢᱚᱱᱮ ᱞᱮᱫ ᱜᱮ ᱛᱟᱦᱮᱱᱟᱞᱮ ᱯᱤᱴᱷᱟᱹᱭᱟᱞᱮ, ᱢᱮᱱᱠᱷᱟᱱ ᱱᱚᱰᱮ ᱢᱟ ᱵᱟᱡᱟᱨ ᱠᱟᱱᱟ, ᱥᱟᱠᱟᱢ ᱠᱚ ᱯᱟᱛᱲᱟ ᱠᱚ ᱫᱚᱨᱠᱟᱨᱟ ᱯᱤᱴᱷᱟᱹ ᱵᱟᱠᱷᱨᱟ ᱢᱟ᱾ ᱟᱫᱚ ᱯᱟᱛᱲᱟ ᱠᱚ ᱵᱟᱞᱮ ᱧᱟᱢ ᱞᱮᱜᱼᱟ, ᱤᱭᱟᱹ ᱠᱚ, ᱥᱟᱠᱟᱢ ᱠᱚ ᱵᱟᱞᱮ ᱧᱟᱢ ᱞᱮᱜᱼᱟ᱾ ᱟᱫᱚ ᱱᱚᱰᱮ ᱢᱟᱨᱠᱮᱴ ᱨᱮᱠᱚ ᱚᱰᱚᱠ ᱵᱟᱲᱟᱭ ᱜᱮᱭᱟ ᱯᱟᱛᱲᱟ ᱠᱚ, ᱤᱭᱟᱹ ᱠᱚ, ᱚᱱᱟ ᱥᱟᱠᱟᱢ ᱠᱚᱠᱚ ᱟᱹᱠᱷᱨᱤᱧ ᱜᱮᱭᱟ, ᱵᱮᱨᱮᱞ ᱥᱟᱠᱟᱢ᱾ ᱟᱫᱚ ᱮᱱᱟᱝ ᱢᱟᱨᱠᱮᱴ ᱥᱮᱫ ᱪᱟᱞᱟᱣ ᱞᱮᱱᱟ, ᱛᱚ ᱵᱟᱭ ᱧᱟᱢ ᱞᱮᱜᱼᱟ, ᱦᱟᱛᱟᱣ ᱪᱟᱵᱟ ᱠᱮᱫ ᱠᱚ ᱯᱟᱞᱮ᱾ ᱛᱚ ᱩᱱᱫᱤᱱ ᱫᱚᱠᱚ ᱚᱰᱚᱠ ᱵᱟᱲᱟᱭ ᱜᱮᱭᱟ, ᱟᱫᱚ ᱱᱤᱭᱟᱹ ᱫᱷᱟᱣ ᱫᱚ ᱪᱮᱫ ᱠᱷᱟᱹᱛᱤᱨ ᱪᱚ ᱵᱟᱭ ᱧᱟᱢ ᱞᱮᱜᱼᱟ, ᱚᱰᱚᱠ ᱫᱚ ᱵᱟᱠᱚ ᱚᱰᱚᱠ ᱠᱟᱜ ᱛᱟᱦᱮᱱᱟ᱾ ᱟᱫᱚ ᱪᱮᱫ ᱮᱢ ᱪᱤᱠᱟᱹᱭᱟ, ᱯᱤᱴᱷᱟᱹ ᱢᱟ ᱡᱚᱢ ᱥᱟᱱᱟ ᱞᱮᱫ ᱞᱮᱭᱟ᱾ ᱟᱫᱚ ᱡᱤᱞ ᱠᱚᱫᱚ ᱟᱹᱜᱩ ᱟᱠᱟᱫ ᱛᱟᱦᱮᱱᱟ ᱯᱤᱴᱷᱟᱹ ᱞᱟᱹᱜᱤᱫ ᱜᱮ, ᱟᱫᱚ ᱵᱟᱞᱮ ᱯᱤᱴᱷᱟᱹᱭᱟ ᱱᱤᱭᱟᱹ ᱤᱭᱟᱹ ᱫᱚ᱾ ᱯᱟᱛᱲᱟ ᱵᱟᱝᱠᱷᱟᱱ ᱪᱤᱠᱟᱹᱢ ᱯᱤᱴᱷᱟᱹᱭᱟ? ᱟᱫᱚ ᱚᱱᱟ ᱞᱮᱴᱚ ᱠᱚᱜᱮ ᱵᱮᱱᱟᱣ ᱵᱟᱲᱟ ᱦᱩᱭᱩᱜᱼᱟ, ᱚᱱᱟ ᱠᱚᱜᱮ ᱡᱚᱢ ᱵᱟᱲᱟ ᱦᱩᱭᱩᱜᱼᱟ᱾ ᱟᱨ ᱱᱤᱛᱚᱜ ᱫᱚ ᱟᱞᱮ ᱫᱚ ᱚᱲᱟᱜ ᱨᱮᱫᱚ ᱮᱠᱞᱟ ᱜᱮ ᱢᱮᱱᱟᱜ ᱞᱮᱭᱟ ᱦᱟᱸᱜ᱾ ᱫᱟᱹᱭ ᱛᱟᱹᱠᱤᱱ ᱫᱚ ᱦᱟᱱᱛᱮ ᱠᱤᱱ ᱪᱟᱞᱟᱣ ᱠᱟᱱᱟ, ᱚᱸᱰᱮ ᱟᱠᱚᱣᱟᱜ ᱪᱮᱫ ᱯᱨᱳᱜᱨᱟᱢ ᱢᱮᱱᱟᱜ ᱛᱟᱠᱚᱣᱟ ᱦᱟᱸᱜ, ᱚᱱᱟ ᱵᱟᱠᱷᱨᱟ ᱜᱮ ᱦᱟᱸᱜ ᱠᱤᱱ ᱪᱟᱞᱟᱣ ᱠᱟᱱᱟ᱾ ᱟᱨ ᱱᱤᱛᱚᱜ ᱫᱚ ᱮᱠᱞᱟ ᱜᱮ ᱢᱮᱱᱟᱜ ᱞᱮᱭᱟ᱾ ᱱᱤᱛᱚᱜ ᱴᱟᱭᱤᱢ ᱦᱩᱭᱩᱜ ᱠᱟᱱᱟ ᱧᱤᱫᱟᱹ ᱨᱮᱱᱟᱜ 9:30 ᱵᱟᱡᱮ ᱫᱚ ᱟᱹᱣᱨᱤᱭᱟᱜᱼᱟ, 9:25 ᱦᱩᱭᱩᱜ ᱠᱟᱱᱟ᱾ ᱟᱨ ᱵᱤᱴᱤ ᱫᱚ ᱱᱚᱜᱼᱚ ᱱᱚᱛᱮ ᱨᱮ ᱠᱷᱮᱞ ᱵᱟᱲᱟᱭᱮᱫᱼᱟᱭ᱾ ᱟᱨ ᱵᱟᱹᱦᱩ ᱫᱚ ᱱᱚᱛᱮ ᱨᱮ ᱪᱮᱫ ᱮ ᱪᱤᱠᱟᱹᱭᱟ, ᱡᱤᱞ ᱠᱚᱭ ᱤᱭᱟᱹᱭᱮᱫᱼᱟ, ᱩᱛᱩᱭ ᱞᱟᱹᱜᱤᱫ ᱮ᱾ ᱟᱫᱚ ᱯᱤᱴᱷᱟᱹ ᱫᱚᱞᱮ ᱯᱤᱴᱷᱟᱹᱭ ᱜᱮᱭᱟ ᱦᱟᱸᱜ, ᱟᱨ ᱢᱤᱫ ᱫᱤᱱ ᱞᱮ ᱯᱤᱴᱷᱟᱹᱭᱟ᱾ ᱛᱮᱦᱮᱧ ᱢᱟ ᱯᱤᱴᱷᱟᱹ ᱵᱟᱝ ᱜᱟᱱ ᱞᱮᱱᱟ, ᱛᱚ ᱟᱨ ᱢᱤᱫ ᱫᱤᱱ ᱦᱟᱸᱜ ᱥᱟᱠᱟᱢ ᱠᱚ ᱡᱟᱦᱟᱸ ᱛᱤᱥ ᱧᱟᱢᱚᱜᱼᱟ, ᱯᱟᱛᱲᱟ ᱠᱚ ᱦᱟᱸᱜ ᱧᱟᱢᱚᱜᱼᱟ, ᱤᱱᱟᱹ ᱦᱤᱞᱳᱜ ᱞᱮ ᱯᱤᱴᱷᱟᱹᱭᱟ ᱦᱟᱸᱜ᱾ ᱟᱨ ᱛᱮᱦᱮᱧ ᱫᱚ ᱦᱟᱸᱜ ᱱᱚᱣᱟ ᱡᱤᱞ ᱜᱮ ᱞᱮᱴᱚ ᱵᱟᱲᱟ ᱠᱟᱛᱮ ᱱᱚᱣᱟ ᱜᱮᱞᱮ ᱡᱚᱢᱟ᱾ ᱟᱨ ᱡᱟᱹᱯᱤᱫ ᱠᱟᱜᱼᱟ ᱞᱮ, ᱫᱟᱹᱭ ᱛᱟᱹᱠᱤᱱ ᱦᱟᱸᱜ ᱛᱤᱨᱮᱠᱤᱱ ᱦᱤᱡᱩᱜ ᱠᱟᱱᱟ, ᱤᱱᱟᱹᱜ ᱛᱟᱨᱮ ᱱᱚᱣᱟ ᱞᱮ ᱤᱥᱤᱱ ᱦᱟᱛᱟᱲᱟ᱾ ᱟᱨ ᱦᱮᱡ ᱞᱮᱱᱠᱷᱟᱱ ᱜᱮ ᱦᱟᱸᱜ ᱠᱤᱱ ᱡᱚᱢᱟᱞᱮ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱱ ᱠᱟᱱᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾